ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱛᱮᱦᱮᱧ ᱫᱚ 23ᱥᱮ ᱡᱟᱱᱩᱣᱟᱨᱤ ᱠᱟᱱᱟ᱾ ᱛᱚ ᱥᱟᱱᱟᱢ ᱦᱚᱲ ᱜᱮᱵᱚᱱ ᱵᱟᱲᱟᱭᱟ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱡᱚᱱᱢᱚ ᱡᱚᱭᱚᱱᱛᱤ ᱥᱮ ᱡᱟᱱᱟᱢ ᱢᱟᱦᱟ᱾ ᱵᱷᱟᱨᱚᱛ ᱨᱮᱭᱟᱜ ᱜᱚᱴᱟ ᱴᱚᱴᱷᱟ ᱠᱚᱨᱮ ᱜᱮ ᱱᱚᱣᱟ ᱠᱚ ᱯᱟᱞᱚᱱᱟ, ᱠᱷᱩᱵ ᱨᱟᱹᱥᱠᱟᱹ ᱥᱟᱞᱟᱜ ᱛᱮᱠᱚ ᱯᱟᱞᱚᱱᱟ᱾ ᱟᱵᱚ ᱥᱟᱱᱟᱢ ᱦᱚᱲ ᱜᱮᱵᱚᱱ ᱵᱟᱲᱟᱭᱟ, ᱱᱤᱛᱚᱜ ᱥᱠᱩᱞ ᱠᱚᱞᱮᱡᱽ ᱨᱮ ᱟᱹᱰᱤ ᱟᱨᱞᱤ ᱢᱚᱨᱱᱤᱝ ᱥᱴᱩᱰᱮᱱᱴ ᱠᱚ ᱧᱮᱞ ᱦᱩᱭᱩᱜ ᱠᱟᱱᱟ, ᱪᱟᱞᱟᱜ ᱠᱟᱱᱟ ᱠᱚ ᱱᱮᱛᱟᱡᱤᱭᱟᱜ ᱡᱚᱱᱢᱚ ᱡᱚᱭᱚᱱᱛᱤ ᱨᱮ ᱟᱡ ᱥᱨᱚᱫᱷᱟᱧᱡᱚᱞᱤ ᱡᱟᱱᱟᱣ ᱠᱷᱟᱹᱛᱤᱨ᱾ ᱛᱚ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱱᱮᱛᱟᱡᱤ ᱠᱳᱴᱤ ᱠᱳᱴᱤ ᱯᱨᱚᱱᱟᱢᱮ ᱡᱟᱱᱟᱣᱟᱭ ᱠᱟᱱᱟ, ᱠᱟᱨᱚᱱ ᱱᱮᱛᱟᱡᱤᱭᱟᱜ ᱵᱷᱟᱨᱚᱛ ᱯᱷᱩᱨᱜᱟᱹᱞ ᱞᱟᱹᱜᱤᱫ ᱟᱹᱰᱤ ᱢᱟᱨᱟᱝ ᱵᱷᱩᱢᱤᱠᱟ ᱢᱮᱱᱟᱜ ᱛᱟᱭᱟ᱾ ᱚᱱᱟ ᱠᱷᱟᱹᱛᱤᱨ ᱟᱵᱚ ᱯᱨᱚᱛᱛᱮᱠᱴᱤ ᱦᱚᱲ ᱜᱮ ᱡᱟᱦᱟᱸᱭ ᱵᱷᱟᱨᱚᱛ ᱫᱤᱥᱚᱢ ᱞᱟᱹᱜᱤᱫ ᱡᱤᱵᱚᱱ ᱠᱚ ᱵᱚᱞᱤᱫᱟᱱ ᱟᱠᱟᱫ, ᱩᱱᱠᱩ ᱥᱨᱚᱫᱷᱟ ᱡᱟᱱᱟᱣ ᱫᱚ ᱟᱵᱚᱣᱟᱜ ᱠᱚᱨᱛᱚᱵᱵᱚ ᱠᱟᱱᱟ ᱮᱡ ᱮ ᱤᱱᱰᱤᱭᱟᱱ ᱥᱤᱴᱤᱡᱮᱱ ᱦᱤᱥᱟᱹᱵ ᱛᱮ᱾ ᱚᱱᱟ ᱠᱷᱟᱹᱛᱤᱨ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱦᱚᱸ ᱟᱹᱰᱤ ᱠᱳᱴᱤ ᱠᱳᱴᱤ ᱯᱨᱚᱱᱟᱢᱮ ᱡᱟᱱᱟᱣᱟᱭ ᱠᱟᱱᱟ, ᱠᱟᱨᱚᱱ ᱱᱮᱛᱟᱡᱤ ᱦᱚᱭᱛᱳ ᱟᱵᱚ ᱛᱟᱞᱟᱨᱮ ᱱᱤᱛᱚᱜ ᱦᱚᱲᱢᱚ ᱛᱮ ᱵᱟᱹᱱᱩᱜ ᱮ ᱨᱮᱦᱚᱸ, ᱠᱤᱱᱛᱩ ᱵᱷᱟᱨᱚᱛ ᱫᱤᱥᱚᱢ ᱨᱮᱭᱟᱜ ᱯᱨᱚᱛᱛᱮᱠᱴᱤ ᱢᱟᱹᱱᱢᱤᱭᱟᱜ ᱨᱚᱠᱛᱚ ᱨᱮ, ᱥᱤᱨᱟ ᱨᱮ, ᱯᱨᱚᱛᱛᱮᱠᱴᱤ ᱡᱩᱵᱚᱠᱟᱜ ᱦᱚᱲᱢᱚ ᱨᱮ ᱱᱮᱛᱟᱡᱤᱭᱟᱜ ᱞᱮᱠᱟᱱᱟᱜ ᱡᱳᱥ ᱠᱤᱱᱛᱩ ᱟᱵᱚᱣᱟᱜ ᱵᱷᱤᱛᱤᱨ ᱨᱮ ᱢᱮᱱᱟᱜᱼᱟ᱾ ᱟᱵᱚ ᱥᱟᱱᱟᱢ ᱦᱚᱲ ᱜᱮᱵᱚᱱ ᱵᱟᱲᱟᱭᱟ, 1897 ᱥᱟᱞ ᱨᱮ ᱠᱚᱴᱚᱠ ᱨᱮᱭᱟᱜ ᱡᱟᱱᱚᱠᱤᱱᱟᱛᱷ ᱵᱚᱥᱩ, ᱟᱡ ᱵᱟᱵᱟᱭ ᱛᱟᱦᱮᱸ ᱠᱟᱱᱟ ᱢᱤᱫᱴᱟᱝ ᱩᱠᱤᱞ, ᱛᱚ ᱟᱨ ᱯᱨᱚᱵᱷᱟᱵᱚᱛᱤ ᱫᱮᱵᱤ, ᱩᱱᱤᱭᱟᱜ ᱞᱟᱡ ᱨᱮ ᱡᱟᱱᱟᱢ ᱞᱮᱱᱟ ᱟᱵᱚᱭᱤᱡ ᱵᱷᱟᱨᱚᱛ ᱫᱤᱥᱚᱢ ᱨᱤᱱᱤᱡ ᱢᱤᱫᱴᱟᱝ ᱴᱟᱭᱜᱟᱨ, ᱯᱷᱨᱤᱰᱚᱢ ᱯᱷᱟᱭᱴᱟᱨ ᱞᱟᱹᱭ ᱜᱟᱱᱚᱜᱼᱟ ᱡᱮ᱾ ᱛᱚ ᱩᱱᱤ ᱵᱷᱟᱨᱚᱛ ᱫᱤᱥᱚᱢ ᱞᱟᱹᱜᱤᱫ ᱟᱡᱟᱜ ᱡᱤᱵᱚᱱ ᱯᱚᱨᱡᱚᱱᱛᱚᱭ ᱮᱢ ᱠᱮᱜᱼᱟ, ᱡᱟᱦᱟᱸ ᱥᱚᱨᱵᱳᱪᱪᱚ ᱵᱚᱞᱤᱫᱟᱱ ᱵᱷᱟᱨᱚᱛᱤᱭᱚ ᱵᱷᱟᱥᱟ ᱦᱤᱥᱟᱹᱵ ᱛᱮᱵᱚᱱ ᱞᱟᱹᱭ ᱠᱷᱟᱡ ᱫᱚ᱾ ᱚᱱᱠᱟᱜᱮ ᱟᱵᱚ ᱱᱮᱛᱟᱡᱤᱭᱟᱜ ᱴᱷᱮᱡ ᱠᱷᱚᱡ ᱟᱭᱢᱟ ᱜᱚᱴᱟᱝ ᱥᱤᱠᱷᱱᱟᱹᱛ ᱟᱵᱚ ᱵᱚᱱ ᱧᱟᱢ ᱫᱟᱲᱮᱭᱟᱜᱼᱟ᱾ ᱱᱮᱛᱟᱡᱤ ᱟᱵᱚ ᱵᱷᱟᱨᱚᱛ ᱨᱤᱱᱤᱡ ᱫᱚ ᱵᱟᱝᱟ, ᱥᱟᱨᱟ ᱯᱨᱤᱛᱷᱤᱵᱤ ᱨᱤᱱᱤᱡ ᱢᱤᱫᱴᱟᱝ ᱱᱮᱛᱟᱭ ᱛᱟᱦᱮᱸ ᱠᱟᱱᱟ, ᱡᱟᱦᱟᱸ ᱵᱩᱫᱽᱫᱷᱤ, ᱡᱟᱦᱟᱸ ᱠᱟᱨᱡᱚᱠᱟᱨᱤ ᱢᱟᱱᱮ ᱠᱷᱚᱢᱚᱛᱟ, ᱡᱟᱦᱟᱸ ᱟᱡᱟᱜ ᱴᱮᱠᱱᱤᱠ, ᱚᱱᱟ ᱛᱟᱞᱟᱛᱮ ᱟᱵᱚ ᱵᱷᱟᱨᱚᱛ ᱫᱤᱥᱚᱢ ᱦᱚᱸᱭ ᱯᱷᱩᱨᱜᱟᱹᱞ ᱞᱮᱜᱼᱟ᱾ ᱜᱟᱛᱮ ᱠᱚ, ᱟᱵᱚ ᱥᱟᱱᱛᱟᱲ ᱥᱚᱢᱟᱡᱽ ᱨᱤᱱ ᱯᱟᱹᱴᱷᱩᱣᱟᱹ ᱜᱤᱫᱽᱨᱟᱹ ᱠᱚᱦᱚᱸ ᱱᱮᱛᱟᱡᱤ ᱴᱷᱮᱡ ᱠᱷᱚᱡ ᱱᱚᱣᱟ ᱤᱱᱥᱯᱤᱨᱮᱥᱚᱱ ᱦᱟᱛᱟᱣ ᱠᱟᱛᱮᱫ ᱟᱵᱚᱣᱟᱜ ᱫᱤᱥᱚᱢ ᱜᱚᱴᱷᱚᱱ ᱨᱮᱭᱟᱜ ᱠᱟᱹᱢᱤ ᱨᱮ, ᱱᱤᱡᱮᱨᱟᱜ ᱥᱮᱞᱯᱷ ᱰᱮᱵᱷᱞᱚᱯᱢᱮᱱᱴ ᱨᱮᱭᱟᱜ ᱠᱟᱹᱢᱤ ᱨᱮ, ᱥᱟᱶᱛᱮ ᱥᱚᱢᱟᱡᱽ ᱦᱚᱸ ᱡᱟᱛᱮ ᱨᱤᱯᱷᱚᱨᱢᱚᱜᱼᱟ, ᱱᱚᱣᱟ ᱫᱚ ᱟᱵᱚᱣᱟᱜ ᱰᱤᱭᱩᱴᱤ ᱦᱚᱸ ᱠᱟᱱᱟ ᱜᱟᱛᱮ ᱠᱚ᱾ ᱠᱟᱨᱚᱱ ᱟᱵᱚ ᱥᱟᱱᱟᱢ ᱦᱚᱲ ᱜᱮᱵᱚᱱ ᱵᱟᱲᱟᱭᱟ, ᱡᱩᱜᱮᱨ ᱚᱵᱚᱛᱟᱨ ᱵᱤᱵᱷᱤᱱᱱᱚ ᱥᱚᱢᱚᱭ ᱵᱤᱵᱷᱤᱱᱱᱚ ᱦᱚᱲᱟᱜ ᱛᱤᱨᱮ ᱦᱤᱡᱩᱜᱼᱟ᱾ ᱛᱚ ᱟᱵᱚᱨᱮᱱ ᱡᱩᱵᱚ ᱥᱚᱢᱟᱡᱽ ᱠᱷᱚᱱ ᱦᱚᱸ ᱢᱟᱲᱟᱝ ᱦᱤᱡᱩᱜ ᱛᱟᱵᱚᱱ ᱯᱮ, ᱱᱤᱡᱮᱨ ᱞᱟᱹᱜᱤᱫ, ᱫᱤᱥᱚᱢ ᱞᱟᱹᱜᱤᱫ, ᱚᱲᱟᱜ ᱦᱚᱲ ᱞᱟᱹᱜᱤᱫ ᱠᱷᱚᱡ ᱯᱨᱚᱛᱷᱚᱢ ᱰᱤᱥᱤᱯᱞᱤᱱᱚᱜ ᱛᱟᱵᱚᱱ ᱯᱮ ᱟᱨ ᱡᱤᱵᱚᱱ ᱨᱮ ᱢᱟᱲᱟᱝᱚᱜ ᱛᱟᱵᱚᱱ ᱯᱮ᱾ ᱚᱱᱟᱜᱮ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱸᱫᱮᱥᱮ ᱮᱢᱟ ᱯᱮ ᱠᱟᱱᱟ᱾ ᱟᱨ ᱜᱟᱛᱮ ᱠᱚ, ᱱᱮᱛᱟᱡᱤ ᱢᱟ ᱵᱩᱫᱽᱫᱷᱤᱢᱟᱱ ᱢᱟᱭ ᱛᱟᱦᱮᱸ ᱠᱟᱱ ᱜᱮᱭᱟ, ᱛᱟᱪᱷᱟᱲᱟ ᱢᱤᱫᱴᱟᱝ ᱫᱮᱥ ᱵᱷᱚᱠᱛ ᱦᱚᱸᱭ ᱛᱟᱦᱮᱸ ᱠᱟᱱᱟ᱾ ᱫᱮᱥ ᱵᱷᱚᱠᱛ ᱫᱚ ᱪᱤᱠᱟᱹᱛᱤᱧ ᱞᱟᱹᱭᱟ? ᱜᱟᱛᱮ ᱠᱚ, ᱟᱵᱚ ᱥᱟᱱᱟᱢ ᱦᱚᱲ ᱜᱮᱵᱚᱱ ᱵᱟᱲᱟᱭᱟ ᱤᱱᱰᱤᱭᱟ ᱨᱮ ᱡᱟᱦᱟᱸᱭ ᱢᱮᱱᱟᱜ ᱵᱚᱱᱟ ᱡᱮ UPSC, union civil service ᱵᱚᱞᱮ ᱮᱠᱡᱟᱢ ᱦᱩᱭᱩᱜᱼᱟ, ᱡᱟᱦᱟᱸ ᱫᱚ ᱢᱤᱫᱴᱟᱝ ᱠᱷᱩᱵ ᱴᱟᱯᱷᱮᱥᱴ ᱮᱠᱡᱟᱢ ᱠᱟᱱᱟ᱾ UPSC ᱫᱚ ᱟᱵᱚ ᱤᱱᱰᱤᱭᱟ ᱨᱮᱫᱚ ᱵᱟᱝᱟ, ᱥᱟᱨᱟ ᱢᱟᱱᱮ ᱣᱟᱨᱞᱰ ᱨᱮᱜᱮ ᱢᱤᱫᱴᱟᱝ ᱴᱟᱯᱷᱮᱥᱴ ᱮᱠᱡᱟᱢ ᱠᱟᱱᱟ᱾ ᱛᱚ ᱩᱱ ᱥᱚᱢᱚᱭ ᱩᱱᱤ ᱤᱝᱞᱮᱱᱰ ᱨᱮ IAS exam ᱦᱚᱸᱭ ᱯᱟᱥ ᱞᱮᱜᱼᱟ᱾ ᱛᱚ IAS exam ᱯᱟᱥ ᱠᱟᱛᱮ ᱨᱮᱦᱚᱸ ᱩᱱᱤ ᱡᱩᱫᱤ ᱢᱚᱱᱮ ᱠᱮᱭᱟᱭ, ᱟᱡᱟᱜ ᱡᱩᱫᱤ ᱫᱮᱥ ᱵᱷᱚᱠᱛᱤ ᱵᱟᱝ ᱛᱟᱦᱮᱸ ᱠᱚᱜᱼᱟ, ᱩᱱᱤ ᱢᱤᱫᱴᱟᱝ ᱪᱟᱹᱠᱨᱤ ᱠᱟᱛᱮ ᱟᱡ ᱮ ᱥᱮᱴᱮᱞ ᱫᱟᱲᱮ ᱠᱚᱜᱼᱟ ᱜᱮ, ᱢᱮᱱᱠᱷᱟᱱ ᱚᱱᱟ ᱦᱚᱸ ᱵᱟᱭ ᱠᱚᱨᱟᱣ ᱟᱠᱟᱫᱼᱟ ᱵᱷᱟᱨᱚᱛᱤᱭᱚ ᱦᱚᱲ ᱞᱟᱹᱜᱤᱫ᱾ ᱛᱚ ᱩᱱᱤ ᱤᱱᱟᱹ ᱛᱟᱭᱚᱢ IAS exam ᱯᱟᱥ ᱠᱟᱛᱮ ᱨᱮᱦᱚᱸ ᱩᱱᱤ ᱡᱩᱫᱤ ᱢᱚᱱᱮ ᱠᱮᱭᱟ ᱢᱟᱨᱟᱝ ᱚᱯᱷᱤᱥᱟᱨ ᱠᱟᱛᱮ ᱥᱮᱵᱟ ᱦᱚᱸᱭ ᱥᱮᱵᱟ ᱫᱟᱲᱮ ᱠᱮᱭᱟ, ᱢᱮᱱᱠᱷᱟᱱ ᱩᱱᱤ ᱫᱤᱥᱚᱢ ᱯᱨᱚᱛᱤ ᱮᱛᱚ ᱫᱩᱞᱟᱹᱲ ᱛᱟᱦᱮᱸ ᱠᱟᱱ ᱛᱟᱭᱟ, ᱮᱛᱚ ᱫᱩᱞᱟᱹᱲ ᱛᱟᱦᱮᱸ ᱠᱟᱱ ᱛᱟᱭᱟ, ᱟᱵᱚ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱩᱱᱤ ᱡᱮ ᱤᱧ ᱞᱟᱹᱭᱟ ᱟᱡᱟᱫ ᱦᱤᱱᱫ ᱯᱷᱳᱡᱽ ᱛᱷᱮᱠᱮ ᱥᱩᱨᱩ ᱠᱚᱨᱮ ᱟᱨᱦᱚᱸ ᱟᱭᱢᱟ ᱜᱚᱴᱟᱝ ᱯᱷᱚᱨᱣᱟᱨᱰ ᱵᱞᱚᱠ ᱮ ᱵᱮᱱᱟᱣ ᱞᱮᱜᱼᱟ, ᱡᱟᱦᱟᱸ ᱵᱞᱚᱠ ᱨᱮᱭᱟᱜ ᱠᱟᱹᱢᱤ ᱫᱚ ᱦᱩᱭᱩᱜ ᱠᱟᱱᱟ ᱱᱚᱣᱟ ᱵᱷᱟᱨᱚᱛ ᱫᱤᱥᱚᱢ ᱠᱷᱚᱡ ᱤᱝᱨᱮᱡᱽ ᱠᱚ ᱡᱟᱛᱮ ᱪᱤᱠᱟᱹᱛᱮ ᱞᱟᱜᱟ ᱜᱟᱱᱚᱜᱼᱟ᱾ ᱚᱱᱟ ᱠᱷᱟᱹᱛᱤᱨ ᱟᱹᱰᱤ ᱠᱩᱨᱩᱢᱩᱴᱩᱭ ᱪᱷᱩᱴᱟᱹᱣ ᱞᱮᱱᱟ᱾ ᱡᱟᱯᱟᱱ ᱛᱷᱮᱠᱮ ᱥᱩᱨᱩ ᱠᱚᱨᱮ ᱤᱱᱫᱳᱱᱮᱥᱤᱭᱟ, ᱟᱨᱦᱚᱸ ᱟᱹᱰᱤ ᱜᱚᱴᱟᱝ ᱫᱤᱥᱚᱢ ᱨᱤᱱ ᱢᱟᱱᱮ ᱟᱨᱢᱤ ᱪᱤᱯ ᱠᱚ ᱥᱟᱞᱟᱜ ᱜᱟᱞᱢᱟᱨᱟᱣ ᱞᱮᱜᱼᱟ᱾ ᱛᱚ ᱱᱩᱭ ᱱᱮᱛᱟᱡᱤ ᱴᱷᱮᱡ ᱠᱷᱚᱡ ᱱᱚᱣᱟ ᱜᱮ ᱥᱤᱠᱷᱱᱟᱹᱛ ᱵᱚᱱ ᱦᱟᱛᱟᱣ ᱫᱟᱲᱮᱭᱟᱜᱼᱟ ᱡᱮ ᱡᱩᱫᱤ ᱤᱪᱪᱷᱟ ᱛᱟᱦᱮᱱᱟ, ᱡᱩᱫᱤ ᱡᱟᱦᱟᱱᱟᱜ ᱯᱷᱩᱞ ᱰᱮᱰᱤᱠᱮᱥᱚᱱ ᱛᱟᱦᱮᱱᱟ, ᱟᱵᱚ ᱥᱟᱠᱥᱮᱥ ᱥᱮ ᱟᱵᱚ ᱢᱟᱱᱮ ᱥᱟᱯᱷᱚᱞᱞᱚ ᱫᱚᱵᱚᱱ ᱧᱟᱢ ᱫᱟᱲᱮᱭᱟᱜ ᱜᱮᱭᱟ᱾ ᱢᱚᱱᱮ ᱡᱤᱣᱤ ᱨᱮ ᱩᱱᱤᱭᱟᱜ ᱮᱛᱚ ᱢᱤᱫᱴᱟᱝ ᱢᱟᱱᱮ ᱠᱷᱳᱵ ᱛᱟᱦᱮᱸ ᱠᱟᱱ ᱛᱟᱭᱟ ᱡᱮ ᱡᱟᱦᱟᱸ ᱞᱮᱠᱟ ᱛᱮᱜᱮ ᱵᱷᱟᱨᱚᱛ ᱫᱤᱥᱚᱢ ᱯᱷᱩᱨᱜᱟᱹᱞ ᱦᱩᱭᱩᱜᱼᱟ᱾ ᱚᱱᱟ ᱠᱷᱟᱹᱛᱤᱨ ᱩᱱᱤ ᱟᱡᱟᱜ ᱥᱚᱨᱵᱳᱪᱪᱚ ᱵᱚᱞᱤᱫᱟᱱ ᱮᱢ ᱠᱟᱛᱮᱫ ᱦᱚᱸ ᱵᱷᱟᱨᱚᱛ ᱫᱤᱥᱚᱢᱮ ᱯᱷᱩᱨᱜᱟᱹᱞ ᱞᱮᱜᱼᱟ᱾ ᱚᱱᱟ ᱠᱷᱟᱹᱛᱤᱨ ᱩᱱᱤ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱡ, ᱮᱡ ᱮ ᱤᱱᱰᱤᱭᱟᱱ ᱥᱤᱴᱤᱡᱮᱱ ᱦᱤᱥᱟᱹᱵ ᱯᱟᱦᱴᱟ ᱠᱷᱚᱡ, ᱢᱤᱫ ᱦᱚᱲ ᱥᱟᱱᱛᱟᱲ ᱥᱚᱢᱟᱡᱽ ᱨᱤᱱᱤᱡ ᱢᱤᱫᱴᱟᱝ ᱯᱟᱹᱴᱷᱩᱣᱟᱹ ᱜᱤᱫᱽᱨᱟᱹ ᱦᱤᱥᱟᱹᱵ ᱛᱮ ᱱᱮᱛᱟᱡᱤ ᱴᱷᱮᱡ ᱠᱷᱚᱡ ᱟᱹᱰᱤ ᱟᱭᱢᱟ ᱜᱚᱴᱟᱝ ᱥᱤᱠᱷᱱᱟᱹᱛ ᱧᱟᱢᱟᱞᱮ᱾ ᱚᱱᱟ ᱠᱷᱟᱹᱛᱤᱨ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱱᱮᱛᱟᱡᱤ ᱠᱳᱴᱤ ᱠᱳᱴᱤ ᱯᱨᱚᱱᱟᱢᱮ ᱡᱟᱱᱟᱣᱟᱭ ᱠᱟᱱᱟ᱾ ᱟᱨᱦᱚᱸ ᱱᱚᱝᱠᱟ ᱜᱮ ᱡᱚᱠᱷᱚᱱ ᱥᱚᱝᱠᱚᱴ ᱦᱤᱡᱩᱜᱼᱟ, ᱟᱵᱚᱣᱟᱜ ᱥᱟᱱᱛᱟᱲ ᱥᱚᱢᱟᱡᱽ ᱠᱷᱚᱡ ᱦᱚᱸ ᱟᱭᱢᱟ ᱜᱚᱴᱟᱝ ᱱᱮᱛᱟᱡᱤ ᱠᱚ ᱩᱰᱩᱠᱚᱜᱼᱟ, ᱤᱧᱟᱹᱜ ᱠᱮᱴᱮᱡ ᱯᱟᱹᱛᱭᱟᱹᱣ ᱢᱮᱱᱟᱜᱼᱟ᱾ ᱛᱚ ᱱᱮᱛᱟᱡᱤ ᱛᱮᱦᱮᱧ ᱠᱷᱚᱡ ᱦᱚᱸ ᱟᱹᱰᱤ ᱟᱹᱰᱤ ᱢᱟᱲᱟᱝ ᱨᱮ ᱢᱤᱫᱴᱟᱝ ᱠᱟᱛᱷᱟᱭ ᱞᱟᱹᱭ ᱞᱮᱜᱼᱟ, ᱱᱤᱛᱚᱜ ᱦᱚᱸ ᱚᱱᱟ ᱫᱚ ᱟᱹᱰᱤ ᱥᱤᱜᱽᱱᱤᱯᱷᱤᱠᱮᱱᱴ ᱜᱮᱭᱟ ᱥᱮ ᱟᱹᱰᱤ ᱛᱟᱛᱯᱚᱨᱡᱚ ᱢᱮᱱᱟᱜᱼᱟ᱾ ᱛᱳᱢᱨᱟ ᱟᱢᱟᱠᱮ ᱨᱚᱠᱛᱚ ᱫᱟᱣ, ᱟᱢᱤ ᱛᱳᱢᱟᱫᱮᱨ ᱥᱟᱫᱷᱤᱱᱚᱛᱟ ᱫᱮᱵᱚ᱾ ᱚᱱᱟ ᱫᱚ ᱟᱹᱰᱤ ᱫᱤᱱ ᱢᱟᱲᱟᱝ ᱨᱮ ᱞᱟᱹᱭ ᱞᱮᱫ ᱨᱮᱦᱚᱸ, ᱱᱤᱛᱚᱜ ᱫᱚ ᱜᱟᱛᱮ ᱠᱚ, ᱚᱱᱟ ᱨᱮᱭᱟᱜ ᱯᱨᱟᱥᱚᱝᱜᱤᱠ ᱱᱤᱛᱚᱜ ᱦᱚᱸ ᱢᱮᱱᱟᱜᱼᱟ᱾ ᱱᱤᱛᱚᱜ ᱫᱚ ᱟᱵᱚ ᱪᱮᱫ ᱫᱚᱨᱠᱟᱨ ᱛᱟᱵᱚᱱ? ᱱᱤᱛᱚᱜ ᱵᱷᱟᱨᱪᱩᱣᱟᱞ ᱫᱩᱱᱤᱭᱟᱹ ᱦᱮᱡ ᱟᱠᱟᱱᱟ, ᱱᱤᱛᱚᱜ ᱴᱮᱠᱱᱳᱞᱚᱡᱤ ᱨᱮᱭᱟᱜ ᱱᱩᱱᱟᱹᱜ ᱨᱤᱵᱷᱤᱞᱩᱥᱚᱱ ᱦᱮᱡ ᱟᱠᱟᱱᱟ᱾ ᱱᱤᱛᱚᱜ ᱟᱵᱚ ᱯᱟᱹᱴᱷᱩᱣᱟᱹ ᱜᱤᱫᱽᱨᱟᱹ ᱠᱚ, ᱟᱯᱮ ᱱᱚᱣᱟ ᱜᱮ ᱯᱨᱚᱛᱤᱜᱽᱜᱟ ᱵᱚᱫᱽᱫᱷᱚᱜ ᱛᱟᱵᱚᱱ ᱯᱮ᱾ ᱱᱤᱛᱚᱜ ᱢᱟ ᱯᱷᱤᱡᱤᱠᱮᱞᱤ ᱞᱟᱹᱲᱦᱟᱹᱭ ᱢᱟ ᱵᱟᱝ ᱦᱩᱭᱩᱜ ᱠᱟᱱᱟ, ᱠᱤᱱᱛᱩ ᱱᱤᱛᱚᱜ ᱫᱚ ᱮᱢᱚᱱ ᱛᱮᱭᱟᱨᱚᱜ ᱛᱟᱵᱚᱱ ᱯᱮ, ᱞᱟᱹᱲᱦᱟᱹᱭ ᱫᱚ ᱱᱤᱡᱮᱨ ᱥᱟᱞᱟᱜ ᱱᱤᱡᱮ ᱞᱟᱹᱲᱦᱟᱹᱭ ᱛᱟᱵᱚᱱ ᱯᱮ᱾ ᱟᱵᱚᱣᱟᱜ ᱡᱟᱦᱟᱸ ᱠᱷᱟᱨᱟᱯ ᱫᱤᱠ ᱢᱮᱱᱟᱜᱼᱟ, ᱚᱱᱟ ᱛᱮᱠ ᱠᱟᱛᱮᱫ ᱱᱤᱡᱮ ᱢᱤᱫᱴᱟᱝ ᱥᱚᱵᱷᱭᱚ ᱱᱟᱜᱚᱨᱤᱠ ᱵᱮᱱᱟᱜ ᱛᱟᱵᱚᱱ ᱯᱮ, ᱰᱤᱥᱤᱯᱞᱤᱱ ᱵᱮᱱᱟᱜ ᱛᱟᱵᱚᱱ ᱯᱮ, ᱥᱚᱢᱚᱭ ᱠᱟᱛᱮ ᱡᱟᱦᱟᱱᱟᱜ ᱡᱤᱱᱤᱥ ᱠᱚᱨᱟᱣ ᱛᱟᱵᱚᱱ ᱯᱮ, ᱚᱲᱟᱜ ᱠᱷᱚᱡ ᱜᱮ ᱰᱤᱥᱤᱯᱞᱤᱱ ᱵᱮᱱᱟᱣ ᱛᱟᱵᱚᱱ ᱯᱮ᱾ ᱫᱮᱥ ᱥᱟᱫᱷᱤᱱ ᱠᱚᱨᱟᱨ ᱟᱜᱮ ᱱᱤᱡᱮᱨ ᱪᱚᱨᱤᱛᱨᱚᱴᱟᱠᱮ ᱟᱜᱮ ᱵᱚᱫᱞᱟᱣ, ᱱᱚᱣᱟ ᱫᱚ ᱱᱮᱛᱟᱡᱤ ᱦᱚᱸᱭ ᱞᱟᱹᱭ ᱞᱮᱜᱼᱟ᱾ ᱟᱨ ᱜᱟᱛᱮ ᱠᱚ, ᱟᱨᱦᱚᱸ ᱱᱮᱛᱟᱡᱤ ᱟᱹᱰᱤ ᱜᱟᱱ ᱠᱳᱴᱮᱥᱚᱱᱮ ᱞᱟᱹᱭ ᱞᱮᱜᱼᱟ, ᱚᱱᱟ ᱢᱚᱫᱽᱫᱷᱮ ᱨᱮ ᱟᱨᱦᱚᱸ ᱯᱷᱮᱢᱟᱥ ᱛᱟᱦᱮᱸ ᱠᱟᱱᱟ, ᱞᱟᱹᱭᱟ, ᱚᱱᱱᱟᱭ ᱡᱮ ᱫᱮᱠᱷᱮ, ᱚᱱᱱᱟᱭ ᱡᱮ ᱥᱚᱭ, ᱥᱮ ᱚᱱᱱᱟᱭ ᱛᱷᱮᱠᱮ ᱟᱨᱚ ᱵᱮᱥᱤ ᱚᱱᱱᱟᱭ ᱠᱚᱨᱪᱷᱮ᱾ ᱢᱟᱱᱮ, ᱚᱱᱱᱟᱭ ᱨᱮ ᱯᱨᱚᱛᱤᱵᱟᱫ ᱛᱟᱵᱚᱱ ᱯᱮ, ᱡᱟᱦᱟᱸ ᱵᱟᱹᱲᱤᱡ, ᱵᱟᱹᱲᱤᱡ ᱜᱮ ᱞᱟᱹᱭ ᱛᱟᱵᱚᱱ ᱯᱮ, ᱡᱟᱦᱟᱸ ᱥᱟᱹᱨᱤ, ᱥᱟᱹᱨᱤ ᱜᱮ ᱞᱟᱹᱭ ᱛᱟᱵᱚᱱ ᱯᱮ᱾ ᱱᱚᱣᱟ ᱠᱳᱣᱟᱞᱤᱴᱤ ᱦᱚᱸ ᱚᱨᱡᱚᱱ ᱛᱟᱵᱚᱱ ᱯᱮ᱾ ᱡᱟᱭᱦᱳᱠ, ᱛᱮᱦᱮᱧ ᱫᱚ 23ᱥᱮ ᱡᱟᱱᱩᱣᱟᱨᱤ ᱠᱟᱱᱟ, ᱠᱷᱩᱵ ᱢᱤᱫᱴᱟᱝ ᱯᱷᱮᱢᱟᱥ ᱰᱮ ᱠᱟᱱᱟ᱾ ᱥᱟᱨᱟ ᱵᱷᱟᱨᱚᱛᱵᱚᱨᱥᱚ ᱨᱮ ᱵᱤᱵᱷᱤᱱᱱᱚ ᱡᱟᱭᱜᱟ ᱨᱮ ᱥᱮ ᱵᱤᱵᱷᱤᱱᱱᱚ ᱴᱚᱴᱷᱟ ᱨᱮ ᱱᱮᱛᱟᱡᱤᱭᱟᱜ ᱡᱚᱱᱢᱚ ᱡᱚᱭᱚᱱᱛᱤ ᱠᱚ ᱯᱟᱞᱚᱱᱮᱜᱼᱟ ᱟᱨ ᱥᱠᱩᱞ ᱨᱮᱦᱚᱸ ᱠᱚ ᱯᱟᱞᱚᱱᱮᱜᱼᱟ᱾ ᱥᱠᱩᱞ ᱨᱮ ᱯᱟᱞᱚᱱ ᱨᱮᱭᱟᱜ ᱫᱚ ᱜᱟᱛᱮ ᱠᱚ ᱢᱤᱫᱴᱟᱝ ᱩᱫᱽᱫᱮᱥᱥᱚ ᱜᱮ, ᱱᱮᱛᱟᱡᱤ ᱟᱵᱚ ᱢᱚᱱᱮ ᱛᱮᱵᱚᱱ ᱩᱭᱦᱟᱹᱨᱮᱭᱟ, ᱥᱩᱫᱷᱩ ᱚᱱᱟ ᱫᱚ ᱵᱟᱝᱟ, ᱥᱟᱶᱛᱮ ᱱᱮᱛᱟᱡᱤᱭᱟᱜ ᱡᱟᱦᱟᱸ ᱠᱳᱣᱟᱞᱤᱴᱤ, ᱡᱟᱦᱟᱸ ᱜᱩᱱ ᱛᱟᱦᱮᱸ ᱠᱟᱱᱟ, ᱡᱷᱚᱛᱚ ᱢᱟᱹᱱᱢᱤ ᱜᱮ ᱤᱱᱰᱤᱭᱟᱱ ᱥᱤᱴᱤᱡᱮᱱ ᱦᱤᱥᱟᱹᱵ ᱠᱟᱛᱮᱫ ᱟᱵᱚ ᱤᱱᱰᱤᱭᱟ ᱞᱟᱹᱜᱤᱫ ᱜᱚᱨᱵᱚ ᱦᱩᱭᱩᱜ ᱛᱟᱵᱚᱱᱟ, ᱫᱤᱥᱚᱢ ᱞᱟᱹᱜᱤᱫ ᱠᱟᱹᱢᱤ ᱦᱩᱭᱩᱜ ᱛᱟᱵᱚᱱᱟ᱾ ᱟᱞᱴᱤᱢᱮᱴᱞᱤ ᱟᱵᱚ ᱱᱮᱨᱳ ᱠᱚᱱᱥᱮᱯᱴ ᱛᱮᱵᱚᱱ ᱵᱷᱟᱵᱟᱣ ᱨᱮᱦᱚᱸ, ᱠᱤᱱᱛᱩ ᱮᱠᱪᱩᱭᱮᱞᱤ ᱫᱮᱥ ᱵᱷᱚᱠᱛ ᱫᱚ ᱠᱤᱱᱛᱩ ᱠᱷᱩᱵ ᱵᱨᱚᱰ ᱠᱚᱱᱥᱮᱯᱴ ᱛᱮᱫᱚ ᱟᱹᱰᱤ ᱢᱟᱨᱟᱝ ᱠᱚᱱᱥᱮᱯᱴ ᱠᱟᱱᱟ᱾ ᱫᱮᱥ ᱵᱷᱚᱠᱛ ᱫᱚ ᱜᱟᱛᱮ ᱠᱚ ᱚᱲᱟᱜ ᱠᱷᱚᱡ ᱦᱚᱸ ᱫᱮᱥ ᱵᱷᱚᱠᱛ ᱠᱚᱨᱟᱣ ᱜᱟᱱᱚᱜᱼᱟ᱾ ᱟᱢ ᱡᱮ ᱫᱤᱥᱚᱢ ᱞᱟᱹᱜᱤᱫ ᱡᱤᱣᱤ ᱮᱢ ᱦᱩᱭᱩᱜ ᱛᱟᱢᱟ, ᱚᱱᱠᱟᱱᱟᱜ ᱵᱮᱯᱟᱨ ᱫᱚ ᱵᱟᱝ ᱠᱟᱱᱟ᱾ ᱫᱮᱥ ᱵᱷᱚᱠᱛ ᱢᱟᱱᱮ ᱟᱢ ᱫᱤᱥᱚᱢ ᱞᱟᱹᱜᱤᱫ ᱟᱢᱟᱜ ᱢᱟᱱᱚᱥᱤᱠᱚᱛᱟ ᱡᱩᱫᱤᱢ ᱯᱚᱨᱤᱵᱚᱨᱛᱚᱱ ᱫᱟᱲᱮᱭᱟᱜᱼᱟ, ᱛᱟᱦᱞᱮ ᱫᱤᱥᱚᱢ ᱮᱢ ᱫᱩᱞᱟᱹᱲᱟᱜᱼᱟ, ᱚᱱᱟ ᱦᱚᱸ ᱢᱤᱫᱴᱟᱝ ᱫᱮᱥ ᱵᱷᱚᱠᱛ ᱠᱟᱱᱟ ᱜᱟᱛᱮ ᱠᱚ᱾ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱛᱚ ᱱᱮᱛᱟᱡᱤᱭᱟᱜ ᱡᱟᱱᱟᱢ ᱢᱟᱦᱟ ᱨᱮ ᱱᱮᱛᱟᱡᱤ ᱴᱷᱮᱡ ᱠᱷᱚᱡ ᱟᱹᱰᱤᱜᱟᱱ ᱤᱱᱥᱯᱤᱨᱮᱥᱚᱱ ᱵᱚᱱ ᱧᱟᱢ ᱢᱟ, ᱤᱱᱥᱯᱤᱨᱮᱥᱚᱱ ᱧᱟᱢ ᱠᱟᱛᱮᱫ ᱟᱵᱚᱣᱟᱜ ᱡᱤᱵᱚᱱ ᱨᱮᱵᱚᱱ ᱮᱯᱞᱟᱭ ᱢᱟ ᱟᱨ ᱡᱤᱵᱚᱱ ᱨᱮᱭᱟᱜ ᱛᱟᱲᱟᱢ ᱰᱟᱦᱟᱨ ᱥᱚᱦᱚᱡᱽ ᱠᱷᱚᱡ ᱥᱚᱦᱚᱡᱽ ᱢᱟᱲᱟᱝ ᱥᱮᱫ ᱵᱚᱱ ᱤᱫᱤ ᱢᱟ᱾ ᱟᱨ ᱱᱤᱛᱚᱜ ᱫᱚ ᱵᱟᱡᱟᱜ ᱠᱟᱱᱟ ᱜᱟᱛᱮ ᱠᱚ 6:45ᱴᱟ, ᱟᱨ ᱟᱵᱚ ᱧᱮᱞᱮᱫᱼᱟ ᱵᱚᱱ ᱯᱩᱨᱟᱹ ᱠᱩᱣᱟᱥᱟ ᱛᱮ ᱯᱮᱨᱮᱡ ᱪᱟᱵᱟ ᱟᱠᱟᱱᱟ᱾ ᱛᱚᱵᱩ ᱤᱧ ᱫᱚ ᱟᱨᱞᱤ ᱢᱚᱨᱱᱤᱝ ᱨᱮ ᱠᱟᱹᱴᱤᱡ ᱮᱴᱟᱜ ᱡᱟᱭᱜᱟ ᱨᱮᱧ ᱦᱤᱡᱩᱜᱼᱟ, ᱛᱚ ᱚᱱᱟ ᱡᱟᱭᱜᱟ ᱨᱮ ᱯᱨᱚᱪᱩᱨ ᱠᱩᱣᱟᱥᱟ ᱠᱟᱛᱮ ᱨᱮᱦᱚᱸ ᱵᱷᱤᱰᱤᱭᱳ ᱥᱩᱴ ᱦᱩᱭᱩᱜ ᱠᱟᱱᱟ, ᱠᱟᱨᱚᱱ ᱛᱮᱦᱮᱧ ᱟᱹᱰᱤᱜᱟᱱ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱱᱮᱛᱟᱡᱤᱭᱟᱜ ᱡᱟᱱᱟᱢ ᱢᱟᱦᱟ ᱨᱮ ᱢᱟᱱᱮ ᱠᱟᱹᱴᱤᱡ ᱪᱩᱞᱩᱝ ᱡᱟᱛᱮ ᱢᱳᱴᱤᱵᱷᱮᱴ ᱠᱚᱨᱟᱣ ᱜᱟᱱᱚᱜᱼᱟ, ᱚᱱᱟ ᱞᱟᱹᱜᱤᱫ ᱜᱮ ᱱᱚᱣᱟ ᱵᱷᱤᱰᱤᱭᱳ ᱵᱮᱱᱟᱣ ᱦᱩᱭᱱᱟ᱾ ᱛᱚ ᱱᱚᱝᱠᱟᱱᱟᱜ ᱵᱷᱤᱰᱤᱭᱳ ᱡᱩᱫᱤ ᱡᱟᱦᱟᱸᱭ ᱯᱚᱡᱮᱴᱤᱵᱷ ᱛᱷᱚᱴ ᱧᱮᱞ ᱥᱟᱱᱟ ᱵᱚᱱᱟ, ᱛᱟᱦᱚᱞᱮ ᱱᱚᱣᱟ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱟᱨ ᱢᱤᱫᱴᱟᱝ ᱠᱟᱛᱷᱟᱧ ᱞᱟᱹᱭ ᱟᱯᱮ ᱠᱟᱱᱟ ᱜᱟᱛᱮ ᱠᱚ, ᱱᱚᱣᱟ ᱪᱮᱱᱮᱞ ᱡᱩᱫᱤ ᱯᱮ ᱥᱟᱵᱥᱠᱨᱟᱭᱤᱵᱟ, ᱟᱞᱮᱭᱟᱜ ᱠᱮᱴᱮᱡ ᱯᱟᱹᱛᱭᱟᱹᱣ ᱢᱮᱱᱟᱜᱼᱟ, ᱱᱚᱰᱮ ᱫᱚ ᱱᱮᱜᱮᱴᱤᱵᱷ ᱠᱚᱱᱴᱮᱱᱴ ᱫᱚ ᱵᱟᱝ ᱦᱤᱡᱩᱜᱼᱟ, ᱯᱚᱡᱮᱴᱤᱵᱷ ᱠᱚᱱᱴᱮᱱᱴ ᱜᱮ ᱦᱤᱡᱩᱜᱼᱟ᱾ ᱢᱮᱱᱠᱷᱟᱱ ᱡᱩᱫᱤ ᱯᱚᱡᱮᱴᱤᱵᱷ ᱠᱚᱱᱴᱮᱱᱴ ᱥᱟᱞᱟᱜ ᱟᱢᱟᱜ ᱢᱟᱭᱤᱱᱰ ᱮᱢ ᱥᱚᱵ ᱥᱚᱢᱚᱭᱮᱢ ᱨᱤᱞᱮᱴᱟ, ᱛᱟᱦᱚᱞᱮ ᱜᱟᱛᱮ ᱠᱚ ᱟᱢ ᱥᱟᱞᱟᱜ ᱦᱚᱸ ᱯᱚᱡᱮᱴᱤᱵᱷ ᱜᱮ ᱦᱩᱭᱩᱜᱼᱟ᱾ ᱚᱱᱟ ᱯᱟᱹᱛᱭᱟᱹᱣ ᱟᱨ ᱚᱱᱟ ᱵᱤᱥᱥᱟᱥ ᱠᱟᱛᱮ ᱜᱮ ᱦᱩᱰᱤᱧ ᱢᱟᱪᱷᱟ ᱯᱨᱚᱪᱮᱥᱴᱟ, ᱟᱵᱚᱨᱮᱱ ᱱᱮᱜᱮᱴᱤᱵᱷᱤᱴᱤ ᱡᱟᱦᱟᱸᱭ ᱦᱚᱲ ᱢᱮᱱᱟᱜ ᱠᱚᱣᱟ ᱩᱱᱠᱩ ᱡᱟᱛᱮ ᱠᱚ ᱯᱚᱡᱮᱴᱤᱵᱷᱤᱴᱤᱜ ᱢᱟ, ᱮᱠ᱾ ᱟᱨ ᱫᱤᱛᱤᱭᱚ ᱱᱚᱢᱵᱚᱨ ᱦᱩᱭᱩᱜ ᱠᱟᱱᱟ ᱟᱵᱚᱨᱮᱱ ᱯᱟᱹᱴᱷᱩᱣᱟᱹ ᱜᱤᱫᱽᱨᱟᱹ᱾ ᱜᱟᱛᱮ ᱠᱚ, ᱟᱵᱚ ᱡᱩᱫᱤ ᱡᱤᱵᱚᱱ ᱨᱮᱭᱟᱜ ᱵᱤᱠᱟᱥ ᱥᱛᱚᱨ ᱡᱩᱫᱤ ᱵᱚᱱ ᱧᱮᱞᱟ, ᱛᱟᱦᱚᱞᱮ ᱢᱟᱹᱱᱢᱤ ᱠᱤᱱᱛᱩ ᱯᱩᱱᱭᱟᱹ ᱥᱴᱮᱡᱽ ᱛᱮᱠᱚ ᱞᱟᱦᱟᱜᱼᱟ᱾ ᱢᱤᱫᱴᱟᱝ ᱦᱩᱭᱩᱜ ᱠᱟᱱᱟ ᱥᱳᱭᱥᱚᱵ ᱠᱟᱞ, ᱢᱟᱱᱮ ᱠᱟᱹᱴᱤᱡ ᱜᱤᱫᱽᱨᱟᱹ, ᱛᱟᱨᱯᱚᱨᱮ ᱵᱟᱞᱞᱚ ᱠᱟᱞ, ᱠᱟᱹᱴᱤᱡ ᱠᱷᱚᱡ ᱠᱟᱹᱴᱤᱡ ᱪᱩᱞᱩᱝ ᱢᱟᱨᱟᱝ, ᱛᱟᱨᱯᱚᱨᱮ ᱠᱳᱭᱥᱳᱨ ᱠᱟᱞ ᱟᱨ ᱵᱟᱨᱫᱷᱚᱠᱚ ᱠᱟᱞ, ᱱᱚᱣᱟ ᱥᱮ ᱵᱚᱭᱚᱥᱠᱚ ᱠᱟᱞ, ᱱᱚᱣᱟ ᱯᱩᱱᱭᱟᱹ ᱥᱴᱮᱡᱽ ᱛᱮᱵᱚᱱ ᱞᱟᱦᱟᱜᱼᱟ ᱠᱤᱱᱛᱩ ᱜᱟᱛᱮ ᱠᱚ᱾ ᱢᱮᱱᱠᱷᱟᱡ ᱟᱵᱚ ᱡᱟᱦᱟᱸ ᱮᱰᱚᱞᱥᱮᱱᱥ ᱯᱤᱨᱤᱭᱚᱰ, ᱩᱱ ᱥᱚᱢᱚᱭ ᱜᱮ ᱟᱵᱚ ᱠᱤᱱᱛᱩ ᱡᱷᱚᱛᱚ ᱠᱤᱪᱷᱩ ᱨᱮᱭᱟᱜ ᱢᱟᱱᱮ ᱢᱤᱫᱴᱟᱝ ᱢᱤᱥᱨᱚᱱ ᱛᱟᱦᱮᱱᱟ᱾ ᱡᱮᱢᱚᱱ ᱪᱮᱫ ᱠᱟᱧ ᱞᱟᱹᱭᱟ, ᱮᱰᱚᱞᱥᱮᱱᱥ ᱢᱟᱱᱮ 12 ᱛᱷᱮᱠᱮ 18, 19, 20, 22, ᱤᱱᱟᱹ ᱥᱟᱞ ᱨᱮᱜᱮ ᱠᱤᱱᱛᱩ ᱟᱢᱟᱜ ᱠᱮᱨᱤᱭᱟᱨ ᱚᱠᱟ ᱥᱮᱫ ᱮᱢ ᱞᱟᱦᱟ ᱤᱫᱤᱭᱟ, ᱚᱱᱟ ᱦᱚᱸ ᱡᱮᱢᱚᱱ ᱤᱢᱯᱚᱨᱴᱮᱱᱴ ᱜᱮᱭᱟ, ᱚᱱᱟ ᱠᱷᱚᱡ ᱦᱚᱸ ᱤᱢᱯᱚᱨᱴᱮᱱᱟ ᱟᱢ ᱩᱱ ᱥᱚᱢᱚᱭ ᱠᱤᱱᱛᱩ ᱢᱟᱱᱮ ᱯᱷᱤᱡᱤᱠᱮᱞ ᱟᱨ ᱢᱮᱱᱴᱟᱞᱤ ᱮᱢᱚᱱ ᱵᱷᱟᱵᱮᱢ ᱪᱮᱧᱡᱚᱜᱼᱟ, ᱛᱚ ᱟᱢ ᱵᱟᱢ ᱵᱩᱡᱷᱟᱹᱣ ᱫᱟᱲᱮᱭᱟᱜᱼᱟ᱾ ᱚᱱᱟ ᱠᱷᱟᱹᱛᱤᱨ ᱚᱱᱟ ᱠᱳᱭᱥᱳᱨ ᱠᱟᱞ ᱥᱮ ᱮᱰᱚᱞᱥᱮᱱᱥ ᱠᱟᱞ ᱫᱚ ᱟᱹᱰᱤᱜᱟᱱ ᱦᱚᱲ ᱠᱚ ᱞᱟᱹᱭ ᱠᱟᱜᱼᱟ ᱡᱮ ᱡᱷᱚᱲ ᱡᱷᱚᱧᱡᱟᱨ ᱠᱟᱞ᱾ ᱡᱷᱚᱲ ᱡᱷᱚᱧᱡᱟᱨ ᱠᱟᱞ ᱫᱚ ᱱᱚᱣᱟ ᱠᱚ ᱞᱟᱹᱭ ᱠᱟᱜᱼᱟ, ᱠᱟᱨᱚᱱ ᱩᱱ ᱥᱚᱢᱚᱭ ᱠᱚᱲᱟ ᱜᱤᱫᱽᱨᱟᱹ ᱠᱩᱲᱤ ᱜᱤᱫᱽᱨᱟᱹ ᱢᱚᱫᱽᱫᱷᱮ ᱨᱮ ᱵᱮᱞᱮᱱᱥ ᱵᱟᱠᱚ ᱫᱟᱲᱮᱭᱟᱜᱼᱟ, ᱦᱚᱴᱟᱛ ᱵᱷᱟᱵᱮ ᱠᱚ ᱢᱮᱪᱩᱨᱤᱴᱤᱜᱼᱟ᱾ ᱛᱚ ᱢᱮᱪᱩᱨᱤᱴᱤ ᱛᱟᱭᱚᱢ ᱚᱱᱟ ᱫᱚ ᱟᱠᱚᱣᱟᱜ ᱫᱚᱥ ᱫᱚ ᱵᱟᱝ ᱠᱟᱱᱟ, ᱚᱱᱟ ᱫᱚ ᱥᱚᱢᱚᱭ ᱨᱮᱭᱟᱜ ᱫᱚᱥ ᱠᱟᱱᱟ᱾ ᱛᱚ ᱚᱱᱟ ᱠᱚ ᱡᱟᱦᱟᱸᱭ ᱚᱵᱷᱟᱨᱠᱟᱢᱟ, ᱩᱱᱤ ᱠᱤᱱᱛᱩ ᱢᱤᱫ ᱫᱤᱱ ᱦᱤᱞᱳᱜ ᱢᱟᱱᱮ ᱟᱡᱟᱜ ᱡᱟᱦᱟᱸ ᱞᱚᱠᱠᱷᱚ ᱢᱮᱱᱟᱜᱼᱟ, ᱚᱱᱟᱨᱮᱭ ᱥᱮᱴᱮᱨ ᱫᱟᱲᱮᱭᱟᱜᱼᱟ᱾ ᱚᱱᱟ ᱠᱷᱟᱹᱛᱤᱨ ᱡᱟᱦᱟᱸ ᱥᱚᱢᱚᱭ ᱡᱟᱦᱟᱸ ᱠᱚᱨᱟᱣ ᱨᱮᱭᱟᱜ, ᱚᱱᱟ ᱠᱚᱨᱟᱣ ᱤᱫᱤ ᱛᱟᱵᱚᱱ ᱯᱮ, ᱠᱚᱱᱴᱤᱱᱤᱭᱩᱭᱟᱥᱞᱤ ᱮᱯᱷᱚᱨᱴ ᱤᱫᱤ ᱛᱟᱵᱚᱱ ᱯᱮ, ᱮᱠ᱾ ᱟᱨ ᱫᱤᱛᱤᱭᱚ ᱱᱚᱢᱵᱚᱨ ᱦᱩᱭᱩᱜ ᱠᱟᱱᱟ, ᱟᱞᱚᱵᱚᱱ ᱢᱟᱱᱮ ᱰᱤᱥᱵᱮᱞᱮᱱᱥᱚᱜ ᱢᱟ᱾ ᱵᱮᱞᱮᱱᱥ ᱜᱮ ᱦᱩᱭᱩᱜ ᱠᱟᱱᱟ ᱡᱤᱵᱚᱱ, ᱜᱟᱛᱮ ᱠᱚ᱾ ᱟᱵᱚᱨᱮᱱ ᱡᱟᱦᱟᱸᱭ ᱯᱟᱹᱴᱷᱩᱣᱟᱹ ᱜᱤᱫᱽᱨᱟᱹ, ᱩᱱᱠᱩ ᱟᱹᱰᱤ ᱠᱚᱢ ᱵᱚᱭᱚᱥ ᱨᱮᱜᱮ ᱡᱟᱦᱟᱱᱟᱜ ᱡᱤᱱᱤᱥ ᱮᱪᱤᱵᱽ ᱨᱮᱭᱟᱜ ᱠᱚ ᱪᱮᱥᱴᱟᱭᱟ, ᱚᱱᱠᱟ ᱫᱚ ᱵᱟᱝ ᱦᱩᱭᱩᱜᱼᱟ᱾ ᱛᱚ ᱡᱟᱭᱦᱳᱠ, ᱵᱷᱤᱰᱤᱭᱳ ᱟᱹᱰᱤᱜᱟᱱ ᱢᱟᱨᱟᱝᱚᱜ ᱠᱟᱱᱟ, ᱞᱟᱹᱭ ᱛᱮᱱᱟᱜ ᱢᱟ ᱟᱹᱰᱤᱜᱟᱱ ᱠᱤᱪᱷᱩ ᱢᱮᱱᱟᱜᱼᱟ᱾ ᱛᱚᱵᱮ ᱛᱮᱦᱮᱧ ᱫᱚ ᱱᱤᱭᱟᱹ ᱜᱤᱧ ᱞᱟᱹᱭᱮᱫ ᱛᱟᱵᱚᱱᱟ᱾ ᱛᱚ ᱯᱟᱹᱴᱷᱩᱣᱟᱹ ᱜᱤᱫᱽᱨᱟᱹ ᱠᱚ ᱢᱤᱫᱴᱟᱝ ᱯᱨᱚᱛᱤᱜᱽᱜᱟ ᱵᱚᱫᱽᱫᱷᱚᱜ ᱯᱮ, ᱱᱮᱛᱟᱡᱤ ᱞᱮᱠᱟ ᱟᱵᱚ ᱦᱚᱸ ᱡᱟᱛᱮ ᱥᱟᱦᱚᱥᱤ, ᱫᱮᱥᱵᱷᱚᱠᱛᱤ, ᱚᱱᱱᱟᱭᱮᱨ ᱵᱤᱨᱩᱫᱽᱫᱷᱮ ᱞᱟᱹᱲᱦᱟᱹᱭ, ᱥᱟᱶᱛᱮ ᱚᱲᱟᱜ ᱦᱚᱲ ᱠᱚ ᱯᱨᱚᱴᱮᱠᱴ, ᱟᱵᱚ ᱱᱤᱡᱮ ᱥᱮᱞᱯᱷ ᱯᱨᱚᱴᱮᱠᱴ, ᱥᱟᱶᱛᱮ ᱫᱤᱥᱚᱢ ᱫᱩᱞᱟᱹᱲ ᱦᱚᱸ ᱫᱚᱦᱚᱭ ᱛᱟᱵᱚᱱ ᱯᱮ᱾ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱛᱚ ᱵᱷᱤᱰᱤᱭᱳ ᱢᱩᱪᱟᱹᱫ ᱢᱟᱲᱟᱝ ᱨᱮ ᱡᱟᱦᱟᱸ ᱠᱟᱛᱷᱟ, ᱢᱤᱫᱴᱟᱝ ᱠᱟᱛᱷᱟ ᱞᱟᱹᱭ ᱦᱩᱭᱩᱜᱼᱟ, ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱟᱨ ᱥᱟᱶᱛᱮ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱟᱨ ᱟᱵᱚ ᱵᱚᱱ ᱠᱷᱩᱥᱤ ᱛᱟᱦᱮᱸ ᱞᱮᱱᱠᱷᱟᱱ ᱢᱟᱨᱟᱝ ᱵᱩᱨᱩ ᱡᱟᱦᱮᱨ ᱟᱭᱳ ᱱᱩᱠᱤᱱ ᱦᱚᱸᱠᱤᱱ ᱠᱷᱩᱥᱤᱜᱼᱟ, ᱟᱨ ᱱᱩᱠᱤᱱ ᱠᱷᱩᱥᱤ ᱞᱮᱱᱠᱷᱟᱱ ᱫᱚ ᱟᱞᱴᱤᱢᱮᱴᱞᱤ ᱱᱚᱣᱟ ᱡᱚᱜᱚᱛ ᱨᱮᱭᱟᱜ ᱠᱚᱞᱞᱟᱱ ᱦᱩᱭᱩᱜᱼᱟ᱾ ᱟᱨ ᱦᱮᱞᱯᱤᱝ ᱢᱟᱱᱚᱥᱤᱠᱚᱛᱟ ᱜᱟᱛᱮ ᱠᱚ ᱫᱚᱦᱚ ᱠᱟᱜ ᱛᱟᱵᱚᱱ ᱯᱮ᱾ ᱱᱚᱣᱟ ᱦᱮᱞᱯᱤᱝ ᱢᱟᱱᱚᱥᱤᱠᱚᱛᱟ ᱛᱮ ᱟᱵᱚᱣᱟᱜ ᱡᱮᱢᱚᱱ ᱵᱚᱱ ᱯᱚᱨᱤᱵᱚᱨᱛᱚᱱ ᱫᱟᱲᱮᱭᱟᱜᱼᱟ, ᱥᱚᱢᱟᱡᱽ ᱨᱮᱭᱟᱜ ᱦᱚᱸ ᱟᱹᱰᱤᱴᱟᱜ ᱵᱚᱱ ᱯᱚᱨᱤᱵᱚᱨᱛᱚᱱ ᱫᱟᱲᱮᱭᱟᱜᱼᱟ᱾ ᱛᱤ ᱛᱤ ᱛᱮ ᱥᱟᱵ ᱠᱟᱛᱮᱫ ᱜᱮ ᱥᱚᱢᱟᱡᱽ ᱫᱚ ᱢᱤᱫ ᱫᱤᱱ ᱞᱟᱦᱟ ᱤᱫᱤᱭᱟᱵᱚᱱ᱾ ᱡᱟᱸᱜᱟ ᱡᱟᱸᱜᱟ ᱫᱚ ᱟᱞᱚᱵᱚᱱ ᱜᱚᱦᱚᱲᱚᱜ ᱢᱟ, ᱠᱟᱨᱚᱱ ᱡᱟᱦᱟᱱ ᱡᱤᱱᱤᱥ ᱟᱢ ᱵᱟᱢ ᱵᱟᱲᱟᱭᱟ ᱢᱟᱱᱮ ᱮᱭ ᱫᱚ ᱵᱟᱝ ᱡᱮ ᱟᱢ ᱵᱟᱢ ᱥᱮᱬᱟ ᱫᱟᱲᱮᱭᱟᱜᱼᱟ᱾ ᱨᱮᱸᱜᱮᱡ ᱠᱟᱛᱮᱢ ᱡᱟᱱᱟᱢᱮᱱᱟ ᱢᱟᱱᱮ ᱮᱭ ᱱᱚᱭ ᱡᱮ ᱟᱢ ᱫᱚᱢ ᱢᱟᱱᱮ ᱡᱤᱱᱫᱮᱜᱤ ᱜᱮ ᱪᱟᱵᱟᱭᱮᱱ ᱛᱟᱢᱟ᱾ ᱟᱨ ᱥᱚᱢᱚᱭ ᱯᱚᱨᱤᱥᱛᱷᱤᱛᱤ ᱡᱩᱫᱤ ᱠᱷᱟᱨᱟᱯ ᱛᱟᱦᱮᱱᱟ ᱢᱟᱱᱮ ᱟᱞᱚᱢ ᱢᱚᱱᱮᱭᱟ ᱡᱮ ᱟᱢᱟᱜ ᱡᱤᱵᱚᱱ ᱜᱮ ᱠᱷᱟᱨᱟᱯᱟ᱾ ᱥᱚᱢᱚᱭ ᱡᱮᱢᱚᱱ ᱪᱮᱧᱡᱚᱜᱼᱟ, ᱚᱱᱠᱟ ᱜᱮ ᱟᱵᱚᱣᱟᱜ ᱠᱚᱨᱢᱚ ᱛᱟᱞᱟᱛᱮ ᱟᱵᱚᱣᱟᱜ ᱵᱷᱚᱵᱤᱥᱥᱚᱛ ᱦᱚᱸᱵᱚᱱ ᱵᱚᱫᱚᱞ ᱫᱟᱲᱮᱭᱟᱜᱼᱟ᱾ ᱚᱱᱟ ᱯᱨᱚᱛᱤᱜᱽᱜᱟ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱱᱮᱛᱟᱡᱤ ᱞᱮᱠᱟᱱ ᱦᱚᱲ ᱟᱨᱦᱚᱸ ᱱᱚᱣᱟ ᱵᱷᱟᱨᱚᱛ ᱫᱤᱥᱚᱢ ᱨᱮᱠᱚ ᱦᱤᱡᱩᱜ ᱢᱟ᱾ ᱟᱨ ᱥᱚᱵ ᱛᱷᱮᱠᱮ ᱢᱟᱨᱟᱝ ᱤᱭᱟᱹ ᱦᱩᱭᱩᱜ ᱠᱟᱱᱟ, ᱢᱟᱱᱮ ᱠᱟᱛᱷᱟ ᱦᱩᱭᱩᱜ ᱠᱟᱱᱟ, ᱟᱵᱚᱨᱤᱱ ᱥᱟᱱᱛᱟᱲ ᱥᱚᱢᱟᱡᱽ ᱨᱤᱱ ᱠᱚᱲᱟ ᱜᱤᱫᱽᱨᱟᱹ ᱦᱚᱸ ᱡᱟᱛᱮ ᱱᱮᱛᱟᱡᱤ ᱞᱮᱠᱟᱜᱮ ᱫᱤᱥᱚᱢ ᱫᱩᱱᱤᱭᱟᱹ ᱨᱮᱠᱚ ᱯᱷᱮᱢᱟᱥᱚᱜ ᱢᱟ᱾ ᱡᱟᱭᱦᱳᱠ, ᱵᱷᱤᱰᱤᱭᱳ ᱟᱹᱰᱤ ᱢᱟᱨᱟᱝ ᱮᱱᱟ, ᱛᱚ ᱛᱮᱦᱮᱧ ᱞᱮᱠᱟ ᱫᱚ ᱱᱚᱰᱮ ᱜᱮ ᱢᱩᱪᱟᱹᱫᱚᱜ ᱠᱟᱱᱟ᱾ ᱧᱟᱯᱟᱢ ᱟᱵᱚᱱ ᱱᱟᱣᱟ ᱮᱯᱤᱥᱳᱰ ᱨᱮ, ᱱᱟᱣᱟ ᱮᱱᱟᱨᱡᱤ ᱟᱛᱮ, ᱱᱟᱣᱟ ᱠᱟᱹᱦᱱᱤ ᱟᱛᱮ᱾ ᱛᱚ ᱟᱯᱮ ᱯᱮ ᱧᱮᱞᱮᱜᱼᱟ ᱪᱮᱫᱠᱟ ᱠᱩᱣᱟᱥᱟ ᱛᱮ ᱯᱮᱨᱮᱡ ᱪᱟᱵᱟ ᱟᱠᱟᱱᱟ, ᱛᱚᱵᱩ ᱵᱷᱤᱰᱤᱭᱳᱧ ᱥᱩᱴᱮᱜᱼᱟ᱾ ᱛᱚ ᱠᱟᱹᱴᱤᱡ ᱤᱧ ᱫᱮᱠᱷᱟᱣ ᱟᱯᱮᱭᱟ, ᱧᱮᱞ ᱛᱟᱵᱚᱱ ᱯᱮ, ᱯᱩᱨᱟᱹ ᱮᱠᱫᱚᱢ ᱠᱩᱣᱟᱥᱟ ᱛᱮ ᱯᱮᱨᱮᱡ ᱟᱠᱟᱱᱟ᱾ ᱤᱧ ᱢᱟ ᱮᱢᱱᱤ ᱛᱮᱜᱮ ᱠᱟᱹᱴᱤᱡ ᱠᱟᱞᱟᱨ ᱪᱟᱯᱟᱣ ᱜᱮᱛᱤᱧᱟ, ᱛᱟᱨ ᱢᱚᱫᱽᱫᱷᱮ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱱᱚᱝᱠᱟᱱᱟᱜ ᱵᱷᱤᱰᱤᱭᱳ ᱡᱩᱫᱤ ᱡᱟᱦᱟᱸᱭ ᱧᱮᱞ ᱥᱟᱱᱟ ᱵᱚᱱᱟ, ᱯᱚᱡᱮᱴᱤᱵᱷ ᱛᱷᱚᱴ, ᱟᱨ ᱟᱞᱮᱭᱟᱜ ᱠᱮᱴᱮᱡ ᱯᱟᱹᱛᱭᱟᱹᱣ ᱢᱮᱱᱟᱜᱼᱟ, 1%, 2% ᱦᱚᱞᱮᱣ ᱟᱯᱮᱭᱟᱜ ᱢᱮᱱᱴᱟᱞᱤ ᱤᱢᱯᱨᱩᱵᱷ ᱦᱩᱭᱩᱜᱼᱟ, ᱡᱟᱦᱟᱸ ᱤᱢᱯᱨᱩᱵᱷ ᱛᱟᱞᱟᱛᱮ ᱟᱵᱚ ᱥᱚᱢᱟᱡᱽ ᱨᱮ ᱞᱟᱹᱲᱦᱟᱹᱭ ᱞᱟᱹᱜᱤᱫ ᱢᱤᱫᱴᱟᱝ ᱫᱟᱲᱮ ᱵᱚᱱ ᱧᱟᱢᱟ᱾ ᱜᱟᱛᱮ ᱠᱚ, ᱫᱟᱲᱮ ᱢᱟ ᱵᱟᱨ ᱨᱚᱠᱚᱢᱟ, ᱢᱤᱫᱴᱟᱝ ᱦᱩᱭᱩᱜ ᱠᱟᱱᱟ ᱯᱷᱤᱡᱤᱠᱮᱞ ᱫᱟᱲᱮ ᱟᱨ ᱢᱤᱫᱴᱟᱝ ᱦᱩᱭᱩᱜ ᱠᱟᱱᱟ ᱢᱮᱱᱴᱟᱞ ᱫᱟᱲᱮ᱾ ᱛᱚ ᱯᱷᱤᱡᱤᱠᱮᱞ ᱟᱨ ᱢᱮᱱᱴᱟᱞ ᱡᱚᱠᱷᱚᱱ ᱯᱞᱟᱥᱮ ᱯᱞᱟᱥᱮ ᱯᱞᱟᱥᱚᱜᱼᱟ, ᱩᱱ ᱥᱚᱢᱚᱭ ᱫᱚ ᱠᱤᱱᱛᱩ ᱟᱵᱚ ᱠᱚᱢᱯᱞᱤᱴ ᱦᱤᱭᱩᱢᱮᱱ ᱵᱤᱝ ᱵᱚᱱ ᱛᱮᱭᱟᱨ ᱫᱟᱲᱮᱭᱟᱜᱼᱟ᱾ ᱚᱱᱟ ᱠᱷᱟᱹᱛᱤᱨ ᱱᱚᱣᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱞᱮᱠᱷᱟᱡ ᱯᱮ ᱟᱞᱮᱭᱟᱜ ᱠᱮᱴᱮᱡ ᱯᱟᱹᱛᱭᱟᱹᱣ, ᱟᱯᱮᱭᱟᱜ ᱢᱮᱱᱴᱟᱞᱤ ᱪᱮᱧᱡᱽ ᱰᱮᱯᱷᱤᱱᱮᱴᱞᱤ ᱦᱩᱭᱩᱜ ᱛᱟᱯᱮᱭᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ, ᱱᱮᱛᱟᱡᱤᱭᱟᱜ ᱡᱟᱱᱟᱢ ᱢᱟᱦᱟ ᱨᱮ ᱥᱟᱱᱟᱢ ᱠᱚᱜᱮ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱨ ᱱᱮᱛᱟᱡᱤ ᱦᱚᱸ ᱟᱞᱮᱭᱟᱜ ᱪᱮᱱᱮᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱛᱟᱦᱚᱞᱮ ᱡᱚᱭ ᱦᱤᱱᱫ ᱞᱟᱹᱭ ᱠᱟᱛᱮ ᱛᱮᱦᱮᱧᱟᱜ ᱵᱷᱤᱰᱤᱭᱳ